ᱦᱟᱭ ᱜᱟᱛᱮ ᱠᱚ, ᱡᱚᱛᱚ ᱠᱚᱜᱮ ᱱᱚᱣᱟ ᱟᱵᱟᱨ ᱱᱟᱣᱟ ᱵᱞᱚᱜ ᱨᱮ, ᱱᱚᱛᱩᱱᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱛᱚ ᱪᱚᱞᱚ ᱵᱚᱱ, ᱛᱮᱦᱮᱧ ᱫᱚᱵᱚᱱ ᱧᱮᱞᱟ, ᱦᱚᱸᱜᱼᱚᱭ ᱡᱚᱞᱟ ᱥᱮᱫ ᱦᱮᱡ ᱦᱩᱭ ᱠᱟᱱᱟ, ᱧᱮᱞ ᱫᱟᱯᱮ᱾ ᱡᱚᱞᱟ ᱥᱮᱫ ᱫᱚ ᱱᱚᱣᱟ ᱠᱷᱟᱹᱛᱤᱨ ᱛᱮ ᱦᱮᱡ ᱦᱩᱭ ᱠᱟᱱᱟ, ᱡᱟᱦᱟᱸ ᱫᱚ ᱜᱟᱰᱟ ᱢᱮᱱᱟᱜ ᱟᱠᱟᱫ ᱥᱮ, ᱜᱟᱰᱟ ᱞᱟᱹᱭ ᱫᱟᱠᱚ ᱫᱟᱜ ᱟᱸᱡᱮᱫ ᱠᱟᱱᱟ, ᱛᱚ ᱚᱱᱟ ᱞᱟᱹᱜᱤᱫ ᱛᱮ ᱦᱟᱹᱠᱩ ᱜᱚᱡ ᱪᱟᱞᱟᱜ ᱦᱩᱭᱩᱜ ᱠᱟᱱᱟ ᱵᱚᱞᱮ, ᱴᱷᱤᱠ ᱜᱮᱭᱟ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ, ᱟᱨ ᱧᱮᱞ ᱛᱟᱵᱚᱱ ᱯᱮ ᱪᱮᱫ ᱞᱮᱠᱟ ᱛᱮᱦᱮᱧ ᱦᱟᱹᱠᱩ ᱞᱮ ᱜᱚᱡ ᱮᱫ ᱠᱚᱣᱟ, ᱛᱤᱱᱟᱹᱜ ᱢᱚᱴᱟ ᱢᱚᱴᱟ ᱥᱮ ᱪᱮᱫ ᱞᱮᱠᱟ ᱞᱮ ᱧᱟᱢᱮᱫ ᱠᱚᱣᱟ, ᱚᱱᱟᱜᱮ ᱥᱚᱸᱜᱮ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ, ᱴᱷᱤᱠ ᱜᱮᱭᱟ᱾ ᱟᱨ ᱟᱯᱮ ᱠᱚᱴᱷᱮᱱ ᱨᱤᱠᱩᱭᱮᱥᱴ ᱛᱟᱦᱮᱱ ᱠᱟᱱᱟ, ᱠᱚᱢᱮᱱᱴ ᱯᱮ, ᱞᱟᱭᱤᱠ ᱯᱮ, ᱟᱨ ᱡᱟᱦᱟᱸᱭ ᱜᱮ ᱡᱩᱫᱤ ᱱᱚᱣᱟ ᱪᱮᱱᱮᱞ ᱱᱟᱣᱟ ᱜᱮᱯᱮ ᱧᱮᱞᱮᱫ ᱠᱟᱱ ᱠᱷᱟᱡ, ᱥᱟᱵᱥᱠᱨᱟᱭᱤᱵ ᱠᱟᱜ ᱛᱟᱵᱚᱱ ᱯᱮ᱾ ᱱᱚᱣᱟ ᱧᱮᱞ ᱛᱟᱵᱚᱱ ᱯᱮ, ᱱᱚᱣᱟ ᱫᱚ ᱱᱚᱜᱼᱚᱭ ᱡᱚᱱᱰᱨᱟ ᱠᱚ ᱨᱚᱦᱚᱭ ᱠᱟᱫᱟ ᱠᱚ᱾ ᱢᱟ ᱧᱮᱞ ᱠᱮᱫᱮᱭᱟᱢ ᱭᱟ᱾ ᱚᱠᱟ ᱵᱷᱤᱸᱫᱟᱹᱲᱚᱜ ᱠᱟᱱᱟ ᱭᱟ, ᱚᱥᱤᱢ ᱵᱟᱹᱵᱩ ᱫᱚᱭ ᱵᱷᱤᱸᱫᱟᱹᱲ ᱠᱟᱱ ᱛᱟᱵᱚᱱᱟ᱾ ᱰᱮᱠᱪᱤ ᱠᱚ ᱞᱚᱴᱚᱡ ᱪᱟᱵᱟᱭᱟ, ᱦᱟᱹᱠᱩ ᱜᱚᱡ ᱵᱚᱞᱮ ᱪᱟᱞᱟᱜ ᱠᱟᱱᱟ᱾ ᱧᱮᱞᱮᱫ ᱠᱟᱱᱟ ᱯᱮ ᱱᱚᱛᱮᱱᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ ᱦᱮᱡ ᱦᱩᱭᱱᱟ ᱡᱚᱞᱟ ᱥᱮᱫ᱾ ᱧᱮᱞᱮᱫ ᱠᱟᱱᱟ ᱯᱮ ᱡᱚᱱᱰᱨᱟ ᱦᱚᱸ ᱞᱟᱹᱴᱩ ᱞᱟᱹᱴᱩ ᱦᱟᱨᱟ ᱟᱠᱟᱱᱟ᱾ ᱜᱚᱴᱟ ᱱᱚᱣᱟ ᱜᱟᱰᱟ ᱟᱲᱮ ᱟᱲᱮ ᱛᱮᱫᱚ ᱢᱟᱱᱮ ᱜᱚᱴᱟ ᱠᱚ ᱮᱨ ᱠᱟᱫᱟ ᱱᱚᱣᱟ ᱠᱚᱨᱮ ᱫᱚ᱾ ᱛᱚ ᱪᱚᱞᱚ ᱵᱚᱱ ᱦᱟᱹᱠᱩ ᱜᱚᱡ ᱟᱰᱰᱟ ᱵᱚᱱ ᱛᱤᱭᱳᱜ ᱠᱟᱜ ᱨᱮᱜᱮ ᱟᱨ ᱦᱟᱹᱠᱩ ᱵᱚᱱ ᱜᱚᱡ ᱠᱚᱣᱟ᱾ ᱥᱚᱸᱜᱮ ᱨᱮ ᱛᱟᱦᱮᱱ ᱛᱟᱵᱚᱱ ᱯᱮ ᱵᱟᱥ᱾ ᱱᱚᱜᱼᱚ ᱱᱚᱝᱠᱟ ᱛᱟᱞᱟ ᱰᱟᱦᱟᱨ ᱧᱮᱞ ᱢᱮ, ᱡᱚᱱᱰᱨᱟ ᱜᱚᱰᱟ ᱛᱟᱞᱟ ᱛᱟᱞᱟᱛᱮ ᱰᱟᱦᱟᱨ ᱠᱚ ᱵᱮᱱᱟᱣ ᱠᱟᱜᱼᱟ᱾ ᱰᱟᱦᱟᱨ ᱫᱚ ᱪᱮᱫ, ᱚᱱᱟ ᱫᱚ ᱯᱤᱸᱰᱟᱹ ᱠᱟᱱᱟ ᱛᱚ᱾ ᱟᱫᱚ ᱱᱚᱝᱠᱟ ᱛᱮᱜᱮ ᱦᱚᱲ ᱠᱚ ᱪᱟᱞᱟᱜ ᱦᱤᱡᱩᱜ ᱠᱟᱱᱟ᱾ ᱱᱚᱜᱼᱚᱭ ᱜᱟᱰᱟ ᱛᱤᱭᱳᱜ ᱮᱱᱟ, ᱚᱱᱟ ᱫᱟᱨᱮ ᱵᱩᱴᱟᱹ ᱞᱟᱛᱟᱨ ᱨᱮᱜᱮ ᱜᱟᱰᱟ᱾ ᱛᱚ ᱪᱚᱞᱚ ᱵᱚᱱ ᱧᱮᱞ ᱦᱚᱪᱚᱭᱮᱫ ᱵᱚᱱᱟᱹᱧ, ᱥᱚᱸᱜᱮ ᱨᱮ ᱛᱟᱦᱮᱱ ᱛᱟᱵᱚᱱ ᱯᱮ ᱠᱷᱟᱹᱞᱤ ᱟᱯᱮ ᱫᱚ ᱵᱟᱥ᱾ ᱟᱨ ᱥᱟᱶ ᱥᱚᱸᱜᱮ ᱨᱮ ᱛᱟᱦᱮᱱ ᱯᱮ, ᱞᱟᱭᱤᱠ ᱠᱚᱢᱮᱱᱴ ᱟᱞᱚ ᱯᱮ ᱦᱤᱲᱤᱧ ᱛᱟᱵᱚᱱᱟ ᱵᱟᱥ᱾ ᱛᱚ ᱜᱟᱛᱮ ᱠᱚ ᱧᱮᱞᱮᱫ ᱠᱟᱱᱟ ᱯᱮ, ᱱᱚᱜᱼᱚᱭ ᱦᱮᱡ ᱥᱟᱹᱛ ᱮᱱᱟ, ᱡᱟᱦᱟᱸ ᱫᱚ ᱦᱚᱲ ᱠᱚ ᱧᱮᱞᱚᱜ ᱠᱟᱱᱟ, ᱦᱟᱹᱱᱠᱩ ᱜᱚᱡ ᱮᱫ ᱠᱚᱣᱟ ᱠᱚ᱾ ᱮᱠᱮᱵᱟᱨᱮ ᱜᱚᱴᱟ ᱠᱚ ᱵᱷᱤᱲᱟᱹᱣ ᱠᱟᱱᱟ ᱦᱟᱸᱰᱮ ᱠᱷᱚᱡ ᱱᱟᱰᱮ, ᱜᱟᱰᱟ ᱠᱚ ᱢᱟᱱᱮ ᱫᱟᱜ ᱠᱚ ᱤᱫᱤ ᱠᱮᱫᱟ᱾ ᱪᱚᱞᱚ ᱵᱚᱱ ᱛᱟᱭᱱᱚᱢ ᱠᱟᱱᱟ ᱵᱚᱱ ᱮᱢᱱᱤ ᱛᱮᱦᱚᱸ᱾ ᱦᱳᱭ, ᱩᱠᱩᱨ ᱠᱚ ᱦᱟᱹᱠᱩ? ᱧᱮᱞ ᱦᱚᱪᱚᱧ ᱯᱮ, ᱦᱟᱹᱠᱩ ᱧᱟᱢᱚᱜ ᱠᱟᱱᱟ ᱠᱚ ᱥᱮ ᱵᱟᱝ? ᱦᱮᱸ, ᱱᱩᱠᱩ ᱦᱟᱹᱠᱩ ᱜᱚᱡ ᱞᱮ ᱦᱮᱡ ᱠᱟᱱ, ᱧᱮᱞ ᱠᱚᱯᱮ᱾ ᱧᱟᱢᱚᱜ ᱠᱟᱱᱟ ᱠᱚ ᱥᱮ ᱵᱟᱝ? ᱦᱮᱸ, ᱴᱷᱤᱠ ᱜᱮᱭᱟ, ᱫᱷᱤᱱᱟᱹᱱ ᱵᱚᱱ ᱪᱟᱠᱷᱱᱟ ᱡᱚᱢ ᱠᱚᱣᱟ᱾ ᱛᱚ ᱜᱟᱛᱮ ᱠᱚ, ᱧᱮᱞᱮᱫ ᱠᱟᱱᱟ ᱯᱮ, ᱦᱮᱡ ᱥᱟᱹᱛ ᱮᱱᱟᱹᱧ, ᱛᱚ ᱤᱧ ᱦᱚᱸ ᱯᱷᱮᱰᱚᱜ ᱦᱩᱭᱩᱜ ᱛᱤᱧᱟᱹ ᱱᱤᱛᱚᱜ ᱫᱚ᱾ ᱱᱚᱜᱼᱚᱭ ᱰᱤᱯᱪᱤ ᱛᱤᱧ᱾ ᱪᱚᱞᱚ, ᱥᱚᱸᱜᱮ ᱨᱮ ᱛᱟᱦᱮᱱ ᱛᱟᱵᱚᱱ ᱯᱮ ᱠᱷᱟᱹᱞᱤ᱾ ᱵᱮᱥ, ᱛᱤᱱᱟᱹᱜ ᱰᱷᱮᱨᱤᱧ ᱤᱫᱤ ᱠᱚ ᱛᱟᱵᱚᱱᱟ ᱫᱷᱤᱱᱟᱹᱱ ᱵᱮᱞᱟ, ᱧᱮᱞ ᱠᱚᱯᱮ ᱦᱟᱸᱜ᱾ ᱢᱟ ᱛᱚᱵᱮ ᱱᱤᱛᱚᱜ ᱫᱚᱧ ᱯᱚᱡᱮᱫ ᱛᱟᱵᱚᱱᱟ᱾ ᱚᱸᱰᱮ ᱠᱚ ᱧᱮᱞᱚᱜ ᱠᱟᱱᱟ᱾ ᱵᱟᱯ ᱨᱮ ᱭᱟ᱾ ᱟᱹᱰᱤ ᱠᱟᱡᱟᱠ ᱠᱟᱱ ᱠᱟᱱᱟ᱾ ᱮᱠᱷᱮᱱ ᱯᱩᱴᱷᱤ ᱱᱩᱠᱩ ᱫᱚ᱾ ᱦᱟᱹᱠᱩ ᱢᱟᱠᱚ ᱧᱩᱨᱩᱜ ᱠᱟᱱ ᱱᱚᱸᱰᱮ ᱢᱟ᱾ ᱩᱱᱟᱹᱜ ᱰᱷᱮᱨ ᱯᱮᱨᱮᱡ ᱤᱭᱟᱹ ᱠᱟᱜ ᱠᱚᱣᱟ, ᱦᱟᱹᱠᱩ ᱠᱚ ᱛᱩᱫᱩᱜ ᱠᱟᱱᱟ᱾ ᱨᱟᱹᱯᱩᱫ ᱠᱮᱫ ᱛᱟᱭ ᱨᱮᱦᱚᱸ ᱭᱟ᱾ ᱛᱚ ᱦᱟᱭ ᱜᱟᱛᱮ ᱠᱚ, ᱯᱷᱟᱭᱱᱟᱞᱤ ᱧᱮᱞᱮᱫ ᱠᱟᱱᱟ ᱯᱮ, ᱱᱤᱛᱚᱜ ᱫᱚ ᱟᱞᱮ ᱞᱮ ᱜᱚᱡ ᱥᱟᱹᱛ ᱠᱮᱫ ᱠᱚᱣᱟᱞᱮ ᱢᱚᱴᱟᱢᱩᱴᱤ ᱦᱟᱸᱜ, ᱟᱹᱣᱨᱤ ᱞᱮ ᱪᱟᱵᱟ ᱠᱚᱣᱟ ᱪᱟᱵᱟ ᱫᱚ᱾ ᱜᱚᱜᱚᱡ ᱦᱚᱲ ᱢᱮᱱᱟᱜ ᱠᱚᱜᱮᱭᱟ ᱱᱤᱛ ᱦᱚᱸ, ᱟᱨ ᱱᱩᱠᱩ ᱱᱚᱰᱮ ᱜᱚᱡ ᱠᱟᱛᱮ ᱫᱚᱦᱚ ᱠᱟᱜ ᱠᱚᱣᱟ, ᱧᱮᱞᱮᱫ ᱠᱚᱣᱟ ᱯᱮ᱾ ᱛᱚ ᱟᱭᱢᱟ ᱦᱚᱲ ᱟᱹᱰᱤ ᱜᱷᱟᱹᱲᱤᱡ ᱞᱮ ᱜᱚᱡ ᱠᱮᱫ ᱠᱚᱣᱟ, ᱢᱚᱴᱟᱢᱩᱴᱤ ᱟᱹᱰᱤ ᱜᱟᱱ ᱴᱟᱭᱤᱢ ᱞᱟᱜᱟᱣ ᱮᱱᱟ᱾ ᱛᱚ ᱢᱚᱴᱟᱢᱩᱴᱤ 3ᱴᱟ ᱵᱟᱡᱟᱣ, 3:30, ᱦᱮᱸ, 3ᱴᱟ ᱵᱟᱡᱟᱣ ᱮᱱᱟ᱾ ᱛᱚ ᱮᱱᱟᱱ ᱠᱷᱚᱡ ᱜᱚᱜᱚᱡ ᱠᱟᱱᱟ, ᱱᱤᱛ ᱦᱚᱸ ᱵᱟᱞᱮ ᱜᱚᱡ ᱪᱟᱵᱟ ᱟᱠᱟᱫ ᱠᱚᱣᱟ, ᱟᱨᱦᱚᱸ ᱢᱮᱱᱟᱜ ᱠᱚᱣᱟ᱾ ᱜᱚᱜᱚᱡ ᱛᱮᱜᱮ ᱢᱮᱱᱟᱜ ᱠᱚᱣᱟ ᱦᱚᱲ᱾ ᱛᱚ ᱥᱚᱸᱜᱮ ᱨᱮ ᱛᱟᱦᱮᱱ ᱛᱟᱵᱚᱱ ᱯᱮ, ᱧᱮᱞ ᱦᱚᱪᱚ ᱵᱚᱱᱟᱹᱧ ᱟᱨᱦᱚᱸ ᱢᱩᱪᱟᱹᱫ ᱫᱷᱟᱹᱵᱤᱡ ᱛᱮ᱾ ᱛᱤᱱᱟᱹᱜ ᱜᱟᱱ ᱴᱟᱭᱤᱢ ᱵᱟᱡᱟᱜ ᱠᱟᱱᱟ ᱦᱟᱸᱜ, ᱵᱮᱞᱟ ᱦᱚᱸ ᱵᱟᱹᱱᱩᱜᱼᱟ, 3ᱴᱟ ᱵᱟᱡᱟᱣ ᱠᱟᱱᱟ᱾ ᱟᱹᱭᱩᱵᱚᱜᱼᱟ ᱥᱮ ᱪᱤᱠᱟᱹᱜᱼᱟ, ᱜᱚᱡ ᱫᱟᱲᱮ ᱠᱚᱣᱟᱞᱮ ᱥᱮ ᱵᱟᱞᱮ ᱜᱚᱡ ᱪᱟᱵᱟ ᱫᱟᱲᱮ ᱠᱚᱣᱟ, ᱮᱱᱛᱮ ᱨᱮᱦᱚᱸ ᱥᱚᱸᱜᱮ ᱨᱮ ᱛᱟᱦᱮᱱ ᱛᱟᱵᱚᱱ ᱯᱮ᱾ ᱚᱠᱚᱭᱴᱟᱜ ᱨᱚᱲ ᱫᱟ? ᱛᱚ ᱦᱟᱭ ᱜᱟᱛᱮ ᱠᱚ, ᱯᱷᱟᱭᱱᱟᱞᱤ ᱛᱮᱦᱮᱧ ᱫᱚ ᱱᱚᱜᱼᱚᱭ ᱟᱵᱟᱨ ᱱᱚᱛᱩᱱ ᱱᱟᱣᱟᱱᱟᱜ ᱵᱷᱤᱰᱤᱭᱳ ᱨᱤᱧ ᱠᱚᱱᱴᱤᱱᱤᱭᱩ ᱠᱟᱱ ᱛᱟᱵᱚᱱᱟ᱾ ᱛᱚ ᱧᱮᱞᱮᱫ ᱠᱟᱱᱟ ᱯᱮ, ᱛᱚ ᱛᱮᱦᱮᱧᱟᱜ ᱫᱚᱧ ᱧᱮᱞ ᱦᱚᱪᱚ ᱵᱚᱱᱟ᱾ ᱛᱚ ᱦᱚᱞᱟ ᱡᱟᱦᱟᱸ ᱵᱚᱱ ᱪᱟᱞᱟᱣ ᱞᱮᱱ ᱦᱟᱹᱠᱩ ᱜᱚᱡ, ᱛᱚ ᱧᱤᱫᱟᱹ ᱤᱭᱟᱹ ᱛᱮᱢᱟ ᱵᱟᱹᱧ ᱫᱮᱠᱷᱟᱣ ᱫᱟᱲᱮᱭᱟᱜ ᱵᱚᱱ, ᱧᱤᱫᱟᱹᱭᱮᱱᱟ ᱟᱭᱢᱟ ᱜᱟᱱ, ᱛᱚ ᱚᱱᱟᱛᱮ ᱵᱟᱹᱧ ᱫᱮᱠᱷᱟᱣ ᱫᱟᱲᱮᱭᱟᱜ ᱵᱚᱱᱟ᱾ ᱛᱚ ᱱᱤᱛᱚᱜ ᱚᱱᱟᱛᱮ ᱛᱷᱚᱲᱟ ᱜᱟᱱᱤᱧ ᱧᱮᱞ ᱦᱚᱪᱚᱭᱮᱫ ᱵᱚᱱᱟ᱾ ᱛᱚ ᱧᱮᱞᱮᱫ ᱠᱟᱱᱟ ᱯᱮ ᱜᱟᱛᱮ ᱠᱚ, ᱦᱚᱞᱟ ᱡᱟᱦᱟᱸ ᱞᱮ ᱥᱟᱵ ᱞᱮᱫ ᱠᱚᱣᱟ ᱦᱟᱹᱠᱩ, ᱛᱚ ᱚᱱᱟᱞᱮ ᱟᱹᱭᱩᱵ ᱞᱮ ᱵᱷᱟᱜᱽ ᱵᱟᱴᱟᱨᱟᱭᱮᱫ ᱠᱚᱣᱟ᱾ ᱵᱷᱟᱜᱽ ᱵᱟᱴᱟ ᱛᱮ ᱟᱭᱢᱟ ᱰᱷᱮᱨ ᱴᱟᱭᱤᱢ ᱪᱟᱞᱟᱣᱱᱟ, ᱧᱤᱫᱟᱹᱭᱮᱱᱟ, ᱛᱚ ᱚᱱᱟᱛᱮ ᱵᱟᱹᱧ ᱫᱮᱠᱷᱟᱣ ᱫᱟᱲᱮᱭᱟᱜ ᱵᱚᱱᱟ᱾ ᱛᱚ ᱱᱤᱛᱚᱜ ᱤᱧ ᱧᱮᱞ ᱦᱚᱪᱚᱭᱮᱫ ᱵᱚᱱᱟ, ᱡᱟᱦᱟᱸ ᱫᱚ ᱟᱞᱮ ᱵᱷᱟᱜᱽ ᱨᱮᱞᱮ ᱧᱟᱢ ᱟᱠᱟᱫ ᱠᱚᱣᱟ, ᱩᱱᱠᱩ ᱜᱮ ᱧᱮᱞ ᱠᱚ ᱛᱟᱵᱚᱱ ᱯᱮ᱾ ᱛᱚ ᱱᱩᱠᱩ ᱱᱚᱰᱮ ᱧᱮᱞᱮᱫ ᱠᱚᱣᱟ ᱯᱮ, ᱟᱫᱚ ᱩᱱᱠᱩ ᱜᱮ ᱛᱮᱦᱮᱧ ᱫᱚ ᱥᱟᱯᱷᱟᱭ ᱦᱩᱭᱩᱜᱼᱟ, ᱩᱛᱩᱭ ᱦᱩᱭᱩᱜᱼᱟ ᱟᱨ ᱡᱚᱢ ᱠᱚ ᱦᱩᱭᱩᱜᱼᱟ, ᱵᱟᱥ ᱱᱤᱭᱟᱹ ᱜᱮ᱾ ᱱᱩᱠᱩ ᱱᱚᱰᱮ ᱧᱮᱞᱮᱫ ᱠᱚᱣᱟ ᱯᱮ, ᱮᱠᱷᱮᱱ ᱨᱮᱲᱮᱫ ᱢᱮᱱᱟᱜ ᱠᱚᱣᱟ ᱱᱚᱰᱮ ᱫᱚ, ᱨᱮᱲᱮᱫ ᱢᱮᱱᱟᱜ ᱠᱚᱣᱟ, ᱜᱟᱹᱲᱟᱹᱭ ᱢᱮᱱᱟᱭᱟ ᱢᱤᱫᱴᱮᱡ, ᱫᱩᱲᱤ ᱢᱮᱱᱟᱜ ᱠᱚᱣᱟ, ᱧᱮᱞᱮᱫ ᱠᱚᱣᱟ ᱯᱮ᱾ ᱛᱚ ᱪᱚᱞᱚ ᱵᱚᱱ ᱜᱟᱛᱮ ᱠᱚ, ᱞᱟᱭᱤᱠ, ᱠᱚᱢᱮᱱᱴ, ᱥᱟᱵᱥᱠᱨᱟᱭᱤᱵ ᱟᱞᱚᱵᱚᱱ ᱦᱤᱲᱤᱧ ᱢᱟ, ᱟᱨ ᱥᱚᱸᱜᱮ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱪᱮᱫ ᱞᱮᱠᱟ ᱱᱚᱣᱟ ᱵᱷᱤᱰᱤᱭᱳ ᱵᱩᱡᱷᱟᱹᱜ ᱠᱟᱱᱟ, ᱟᱯᱮ ᱜᱮᱯᱮ ᱞᱟᱹᱭ ᱛᱟᱵᱚᱱᱟ᱾ ᱟᱨ ᱨᱮᱭᱟᱲ ᱤᱭᱟᱹᱛᱮ ᱟᱞᱮ ᱢᱟ ᱦᱚᱸᱜᱼᱚᱭ ᱞᱮ ᱥᱟᱱᱟᱢ ᱞᱮ ᱠᱟᱠᱟᱡ ᱠᱩᱠᱩᱡ ᱵᱟᱲᱟᱣ ᱟᱠᱟᱱ, ᱩᱭᱩᱜ ᱠᱟᱱᱟᱞᱮ, ᱯᱤᱪᱷᱟᱹᱲᱤ ᱠᱟᱫᱟᱞᱮ ᱩᱭ ᱵᱟᱲᱟ᱾ ᱵᱟᱹᱵᱩ ᱦᱚᱸ ᱩᱭ ᱛᱟᱵᱚᱱ, ᱧᱮᱞᱮ ᱛᱟᱵᱚᱱ ᱯᱮ᱾ ᱢᱚᱴᱚᱨ ᱢᱚᱴᱚᱨ ᱵᱮᱸᱜᱮᱫ ᱵᱟᱲᱟᱭᱮᱫᱟ᱾ ᱵᱟᱹᱵᱩ ᱠᱟᱱ ᱛᱟᱵᱚᱱᱟᱭ᱾ ᱢᱚᱴᱚᱨ ᱢᱚᱴᱚᱨ ᱵᱮᱸᱜᱮᱫ ᱵᱟᱲᱟᱭᱮᱫᱟᱭ᱾ ᱪᱮᱠᱟ ᱠᱚᱭᱚᱜ ᱵᱟᱲᱟᱭᱮᱫᱟ? ᱮᱭ ᱫᱮᱠᱷᱚ, ᱮ ᱵᱟᱵᱟ ᱨᱮ᱾ ᱛᱚ ᱪᱚᱞᱚ ᱵᱚᱱ ᱜᱟᱛᱮ ᱠᱚ, ᱥᱚᱸᱜᱮ ᱨᱮ ᱛᱟᱦᱮᱱ ᱛᱟᱵᱚᱱᱟ, ᱴᱷᱤᱠ ᱜᱮᱭᱟ? ᱢᱟ ᱛᱚᱵᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ, ᱟᱨ ᱵᱚᱱ ᱧᱟᱯᱟᱢᱟ ᱛᱟᱭᱱᱚᱢ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾